ᱡᱚᱦᱟᱨ ᱜᱮ, ᱥᱟᱹᱜᱩᱱ ᱫᱟᱨᱟᱢ ᱡᱷᱚᱛᱚ ᱠᱚᱜᱮ ᱱᱚᱣᱟ ᱡᱟᱦᱮᱨ ᱜᱟᱲ ᱤᱭᱩᱴᱩᱵᱽ ᱪᱮᱱᱮᱞ ᱠᱷᱚᱱᱟᱜ᱾ ᱛᱚ, ᱛᱮᱦᱮᱧ ᱫᱚᱵᱚᱱ ᱠᱟᱛᱷᱟᱜᱼᱟ ᱱᱚᱣᱟ ᱨᱮᱠᱚᱲᱪᱩᱣᱟᱹ ᱟᱹᱛᱩ ᱰᱮᱵᱷᱞᱚᱯᱢᱮᱱᱴ ᱤᱫᱤ ᱠᱟᱛᱮᱫ᱾ ᱛᱚ, ᱱᱚᱣᱟ ᱨᱮᱠᱚᱲᱪᱩᱣᱟᱹ ᱟᱹᱛᱩ ᱨᱮ ᱫᱤᱨᱜᱷᱚ 75 ᱵᱚᱨᱥᱚ ᱦᱩᱭᱮᱱᱟ᱾ ᱛᱚ, ᱱᱤᱛ ᱯᱚᱨᱡᱚᱱᱛᱚ ᱱᱩᱭ ᱩᱲᱤᱥᱥᱟ ᱥᱚᱨᱠᱟᱨ ᱡᱷᱚᱛᱚ ᱜᱚᱴᱟ ᱜᱚᱴᱟ ᱜᱮ ᱯᱟᱠᱟ ᱥᱚᱲᱚᱠ ᱮ ᱮᱢᱟᱫ ᱠᱚᱣᱟ, ᱢᱮᱱᱠᱷᱟᱱ ᱱᱚᱣᱟ ᱨᱮᱠᱚᱲᱪᱩᱣᱟᱹ ᱟᱹᱛᱩ ᱯᱮ ᱯᱤᱲ ᱪᱟᱞᱟᱣᱮᱱᱟ, ᱥᱟᱱᱛᱟᱲ ᱛᱮᱠᱚ ᱢᱮᱱᱟ ᱯᱮ ᱯᱤᱲ ᱪᱟᱞᱟᱣᱮᱱᱟ, ᱮᱱᱛᱮ ᱨᱮᱦᱚᱸ ᱢᱤᱫᱴᱟᱝ ᱜᱟᱱ ᱯᱟᱠᱟ ᱥᱚᱲᱚᱠ ᱜᱮ ᱵᱟᱹᱪᱩᱜ ᱟᱹᱱᱤᱡ, ᱴᱳᱴᱟᱞᱤ ᱯᱟᱠᱟ ᱥᱚᱲᱚᱠ ᱜᱮ ᱵᱟᱹᱪᱩᱜ ᱟᱹᱱᱤᱡ᱾ ᱠᱤᱱᱛᱩ ᱡᱷᱚᱛᱚ ᱜᱮ ᱠᱷᱟᱛᱟ ᱢᱟᱛᱟ ᱨᱮ ᱰᱩᱯᱞᱤᱠᱮᱴ ᱵᱮᱱᱟᱣ ᱠᱟᱛᱮ ᱡᱷᱚᱛᱚ ᱠᱚ ᱚᱞ ᱠᱩᱞ ᱠᱟᱛᱮ ᱠᱚ ᱵᱷᱮᱡᱟ ᱟᱠᱟᱫᱼᱟ ᱡᱮ ᱵᱟᱝᱟ ᱨᱮᱠᱚᱲᱪᱩᱣᱟᱹ ᱟᱹᱛᱩ ᱫᱚ ᱯᱟᱠᱟ ᱥᱚᱲᱚᱠ ᱠᱟᱱᱟ᱾ ᱫᱤᱨᱜᱷᱚ 75 ᱵᱚᱨᱥᱚ ᱦᱩᱭᱱᱟ, ᱴᱳᱴᱟᱞᱤ ᱜᱮ ᱯᱟᱠᱟ ᱥᱚᱲᱚᱠ ᱵᱟᱹᱪᱩᱜ ᱟᱹᱱᱤᱡ᱾ ᱚᱱᱟ ᱥᱟᱞᱟᱜ ᱛᱮ 40 ᱜᱷᱚᱨ ᱟᱞᱮ ᱢᱟᱛᱨᱚ ᱵᱟᱨᱭᱟ ᱜᱮ ᱛᱟᱞᱮ ᱴᱤᱭᱩᱞ, ᱵᱟᱨᱭᱟ ᱜᱮ ᱴᱤᱭᱩᱞ᱾ ᱟᱨ ᱚᱱᱟ ᱦᱚᱸ ᱱᱚᱝᱠᱟ ᱯᱩᱠᱷᱨᱤ ᱠᱚ ᱵᱮᱱᱟᱣ ᱟᱠᱟᱫᱼᱟ ᱡᱮ ᱫᱤᱨᱜᱷᱚ 75 ᱵᱚᱨᱥᱚ ᱦᱩᱭᱱᱟ, ᱴᱳᱴᱟᱞᱤ ᱢᱤᱫᱴᱟᱝ ᱜᱮ ᱯᱩᱠᱷᱨᱤ, ᱴᱳᱴᱟᱞᱤ ᱢᱤᱫᱴᱟᱝ ᱜᱮ ᱯᱩᱠᱷᱨᱤ᱾ ᱛᱚ, ᱟᱞᱮ ᱟᱹᱛᱩ ᱨᱮ ᱨᱩᱣᱟᱹᱜ ᱟᱠᱚ ᱦᱟᱹᱥᱩᱜ ᱟᱠᱚ, ᱥᱚᱲᱚᱠ ᱴᱳᱴᱟᱞᱤ ᱵᱮᱥ ᱜᱮ ᱵᱟᱹᱪᱩᱜ ᱟᱹᱱᱤᱡ᱾ ᱟᱢᱵᱩᱞᱟᱱᱥ ᱦᱤᱡᱩᱜ ᱠᱷᱟᱱ ᱫᱚ ᱟᱹᱰᱤ ᱡᱷᱟᱹᱞ ᱯᱟᱨᱠᱚᱢ ᱛᱮ ᱜᱚᱜ ᱤᱫᱤ ᱦᱩᱭ ᱟᱞᱮ ᱠᱟᱱᱟ᱾ ᱟᱨ ᱟᱞᱮᱭᱟᱜ ᱴᱚᱞᱟ ᱥᱚᱠᱛᱚ ᱚᱥᱩᱵᱤᱫᱷᱟ, ᱚᱱᱟ ᱠᱷᱟᱹᱛᱤᱨ ᱛᱮ ᱟᱞᱮᱨᱮᱱ ᱴᱚᱞᱟ ᱦᱚᱲ ᱡᱚᱴᱟᱣ ᱵᱟᱲᱟ ᱠᱟᱛᱮ ᱠᱚ ᱢᱮᱱ ᱠᱮᱜᱼᱟ ᱡᱮ ᱟᱵᱚ ᱦᱚᱸ ᱱᱤᱭᱟᱹ ᱡᱚᱠᱷᱟᱜ ᱫᱚ ᱵᱷᱳᱴ ᱵᱟᱵᱚᱱ ᱮᱢᱚᱜᱼᱟ᱾ ᱛᱚ, ᱱᱚᱣᱟ ᱱᱤᱭᱩᱡᱽ ᱧᱮᱞ ᱠᱟᱛᱮ ᱡᱚᱛᱚ ᱦᱚᱲ ᱜᱮ ᱯᱟᱥᱱᱟᱣ ᱛᱟᱵᱚᱱ ᱯᱮ ᱡᱮ ᱥᱚᱨᱠᱟᱨ ᱴᱷᱮᱱ ᱥᱮᱴᱮᱨᱚᱜ ᱢᱟ, ᱟᱞᱮ ᱴᱚᱞᱟ ᱨᱮ ᱵᱚᱦᱩᱛ ᱚᱥᱩᱵᱤᱫᱷᱟ᱾ ᱛᱚ, ᱱᱤᱭᱟᱹ ᱡᱚᱠᱷᱟᱜ ᱨᱮᱠᱚᱲᱪᱩᱣᱟᱹ ᱟᱹᱛᱩ ᱫᱚ ᱵᱷᱳᱴ ᱵᱟᱠᱚ ᱮᱢᱚᱜᱼᱟ᱾ ᱛᱤᱱᱟᱹᱜ ᱵᱚᱪᱷᱚᱨ ᱯᱮ ᱛᱟᱦᱮᱸᱭᱮᱱᱟ ᱱᱚᱣᱟ ᱟᱹᱛᱩ ᱫᱤᱥᱚᱢ ᱨᱮ? ᱱᱚᱣᱟ ᱟᱹᱛᱩ ᱫᱤᱥᱚᱢ ᱯᱩᱭᱞᱩ ᱮᱛᱚᱦᱚᱵ ᱠᱷᱚᱱ ᱱᱤᱛᱚᱜ ᱦᱟᱹᱵᱤᱡ ᱛᱮᱞᱮ ᱦᱩᱭᱮᱱᱟ ᱟᱞᱮ ᱫᱤᱨᱜᱷᱚ 75 ᱵᱚᱨᱥᱚ᱾ ᱫᱤᱨᱜᱷᱚ 75 ᱵᱚᱨᱥᱚ ᱯᱮ ᱛᱟᱦᱮᱸᱭᱮᱱᱟ ᱯᱮ᱾ ᱥᱚᱨᱠᱟᱨ ᱢᱟ ᱡᱷᱚᱛᱚ ᱠᱤᱪᱷᱩ ᱜᱮ ᱞᱟᱹᱭᱮᱜᱼᱟ, ᱜᱚᱴᱟ ᱜᱮ ᱯᱟᱠᱟ ᱥᱚᱲᱚᱠ ᱟᱨ ᱜᱚᱴᱟ ᱜᱮ ᱴᱤᱭᱩᱞ ᱫᱟᱜ ᱠᱚ ᱯᱩᱠᱷᱨᱤ ᱠᱚ ᱟᱠᱟᱱᱟ, ᱟᱯᱮ ᱪᱮᱫ ᱠᱚᱯᱮ ᱧᱟᱢ ᱟᱠᱟᱫᱟ? ᱪᱮᱫ ᱦᱚᱸ ᱵᱟᱞᱮ ᱧᱟᱢ ᱟᱠᱟᱫᱼᱟ ᱟᱞᱮ ᱫᱚ᱾ ᱥᱚᱲᱚᱠ ᱦᱚᱸ ᱱᱤᱛ ᱫᱷᱟᱹᱵᱤᱡ ᱛᱮ ᱥᱚᱲᱚᱠ ᱵᱟᱹᱪᱩᱜ, ᱴᱤᱭᱩᱞ ᱵᱟᱹᱪᱩᱜ᱾ ᱟᱨ ᱥᱚᱲᱚᱠ ᱥᱮ ᱟᱨ ᱪᱮᱫ ᱛᱮᱫ ᱟᱞᱮ ᱛᱩᱯᱩᱱ ᱞᱟᱹᱜᱤᱫ ᱫᱟᱜ ᱜᱮ ᱵᱟᱹᱪᱩᱜ ᱟᱱ ᱛᱟᱞᱮᱭᱟ᱾ ᱟᱨ ᱤᱡ ᱟᱹᱨᱩᱵᱚᱜ ᱞᱟᱹᱜᱤᱫ ᱫᱟᱜ ᱫᱚ ᱵᱟᱞᱮ ᱧᱟᱢᱮᱜᱼᱟ᱾ ᱥᱟᱠᱟᱢ ᱛᱮ ᱡᱚᱫ ᱠᱟᱛᱮ ᱞᱮ ᱟᱹᱨᱩᱵᱚᱜ ᱠᱟᱱᱟ᱾ ᱟᱨ ᱥᱚᱨᱠᱟᱨ ᱢᱟ ᱞᱟᱹᱭᱮᱫ ᱫᱚ ᱜᱚᱴᱟ ᱜᱮ ᱯᱟᱠᱟ ᱥᱚᱲᱚᱠ ᱟᱠᱟᱱ ᱫᱚ, ᱟᱯᱮ ᱫᱚ ᱵᱟᱭ ᱯᱟᱠᱟ ᱥᱚᱲᱚᱠ ᱟᱠᱟᱫ ᱯᱮᱭᱟ? ᱵᱟᱭ ᱯᱟᱠᱟ ᱥᱚᱲᱚᱠ᱾ ᱯᱟᱠᱟ ᱥᱚᱲᱚᱠ ᱟᱯᱮᱭᱟᱹᱧ, ᱵᱳᱨᱤᱝ ᱫᱟᱜ ᱟᱯᱮᱭᱟᱹᱧ᱾ ᱡᱤᱛᱟᱹᱣ ᱜᱚᱫ ᱠᱟᱭ ᱠᱷᱟᱱ ᱫᱚ ᱟᱫᱚ ᱫᱮᱠᱷᱟ ᱵᱟᱠᱚ ᱮᱢᱟ᱾ ᱟᱫᱚ ᱩᱠᱩᱨᱤᱡ ᱛᱟᱭ? ᱛᱟᱭᱱᱚᱢ ᱛᱮᱫᱚᱭ ᱢᱮᱛᱟ ᱞᱮᱭᱟ, ᱟᱯᱮ ᱫᱚᱯᱮ ᱚᱠᱚᱭ ᱠᱟᱱ ᱪᱚᱝ᱾ ᱟᱨ ᱟᱞᱮ ᱱᱚᱰᱮ ᱛᱟᱦᱮᱸ ᱠᱟᱛᱮ ᱰᱮᱞᱤᱵᱷᱟᱨᱤ ᱯᱮᱥᱮᱱᱴ ᱠᱚ ᱯᱟᱨᱠᱚᱢ ᱠᱚᱛᱮ ᱞᱮ ᱜᱚᱜ ᱤᱫᱤᱭᱮᱫ ᱠᱚᱣᱟ᱾ ᱥᱚᱲᱚᱠ, ᱦᱟᱱᱟ ᱯᱚᱫᱚᱢ ᱯᱩᱠᱷᱨᱤ᱾ ᱯᱚᱫᱚᱢ ᱯᱩᱠᱷᱨᱤ ᱞᱮ ᱤᱫᱤᱭᱮᱫ ᱠᱚ ᱛᱟᱦᱮᱸ, ᱟᱞᱮ 108 ᱥᱮ 102 ᱪᱮᱫ ᱦᱚᱸ ᱜᱟᱹᱰᱤ ᱵᱚᱞᱚᱱ ᱞᱟᱜᱟᱱ ᱛᱮ ᱚᱥᱩᱵᱤᱫᱷᱟ ᱱᱚᱰᱮ᱾ ᱵᱟᱹᱱᱩᱜ ᱟᱱᱟ᱾ ᱟᱨ ᱯᱩᱠᱷᱨᱤ ᱠᱚᱫᱚ ᱢᱮᱱᱟᱜ ᱛᱟᱯᱮᱭᱟ ᱥᱮ ᱵᱟᱹᱱᱩᱜ? ᱯᱩᱠᱷᱨᱤ ᱦᱚᱸ ᱵᱟᱹᱱᱩᱜ ᱛᱟᱞᱮᱭᱟ᱾ ᱫᱷᱤᱨᱤ ᱠᱷᱟᱫᱟᱱ ᱞᱮᱠᱟ ᱠᱚ ᱵᱮᱱᱟᱣ ᱠᱟᱜᱼᱟ ᱯᱩᱠᱷᱨᱤ ᱦᱚᱸ᱾ ᱯᱩᱨᱟᱹ ᱫᱷᱤᱨᱤ ᱜᱮ ᱜᱮᱫ ᱟᱠᱟᱱᱟ᱾ ᱫᱷᱤᱨᱤ ᱠᱷᱟᱫᱟᱱ ᱜᱮ ᱚᱱᱟ ᱫᱚ ᱢᱮᱱᱟᱜᱼᱟ᱾ ᱵᱷᱟᱹᱵᱤ ᱢᱮ ᱟᱫᱚ᱾ ᱴᱟᱺᱰᱤ ᱟᱹᱨᱩᱵ ᱞᱟᱜᱟᱱ ᱫᱟᱜ ᱦᱚᱸ ᱵᱟᱹᱪᱩᱜ ᱟᱱᱟ ᱯᱩᱠᱷᱨᱤ ᱨᱮ᱾ ᱟᱫᱚ ᱩᱱᱤ ᱡᱚᱠᱷᱚᱱ ᱵᱷᱳᱴ ᱯᱮ ᱮᱢᱟ ᱥᱮ ᱵᱟᱝᱟ? ᱵᱟᱞᱮ ᱮᱢᱚᱜᱼᱟ ᱟᱞᱮ ᱫᱚ᱾ ᱟᱜᱮ ᱫᱟᱜ ᱞᱟᱜᱟᱱ ᱡᱩᱫᱤ ᱫᱟᱜ ᱵᱟᱝ ᱦᱤᱡᱩᱜᱼᱟ ᱮᱱᱠᱷᱟᱱ ᱮᱢᱚᱜ ᱯᱮ, ᱵᱷᱳᱴ ᱮᱢᱚᱜ ᱯᱮ, ᱦᱟᱱᱟ ᱞᱮ ᱠᱚᱨᱟᱣ ᱯᱮ, ᱱᱚᱣᱟ ᱞᱮ ᱠᱚᱨᱟᱣ ᱯᱮ, ᱢᱮᱱᱠᱷᱟᱱ ᱵᱷᱳᱴ ᱮᱢ ᱯᱚᱨᱮ ᱢᱟ ᱪᱮᱫ ᱦᱚᱸ ᱵᱟᱝ ᱦᱩᱭᱩᱜ ᱠᱟᱱᱟ᱾ ᱟᱞᱮ ᱚᱱᱟ ᱢᱟᱲᱟᱝ ᱨᱮᱜᱮ ᱚᱱᱟ ᱡᱚᱜᱟᱣ ᱫᱚᱨᱠᱟᱨ, ᱵᱷᱳᱴ ᱢᱟᱲᱟᱝ ᱨᱮ᱾ ᱚᱱᱟ ᱵᱷᱳᱴ ᱢᱟᱲᱟᱝ ᱨᱮ ᱡᱚᱠᱷᱚᱱ ᱟᱞᱮ ᱡᱩᱫᱤ ᱥᱚᱲᱚᱠ ᱠᱚ ᱵᱮᱱᱟᱣ ᱞᱮᱭᱟ ᱟᱨ ᱴᱮᱝᱠᱤ ᱫᱟᱜ ᱠᱚ ᱮᱢᱟ ᱞᱮᱭᱟ, ᱮᱱᱠᱷᱟᱱ ᱫᱚ ᱵᱷᱳᱴ ᱞᱮ ᱮᱢᱚᱜᱼᱟ, ᱟᱨ ᱵᱟᱠᱷᱟᱱ ᱫᱚ ᱵᱟᱞᱮ ᱮᱢᱚᱜᱼᱟ᱾